Oh no! ᱱᱩᱱᱩᱭ ᱢᱟᱹᱜᱤᱨᱟᱭ ᱠᱷᱟᱹᱛᱤᱨ ᱜᱮ, ᱢᱟᱹᱜᱤᱨᱟᱭ ᱠᱷᱟᱹᱛᱤᱨ ᱜᱮ ᱤᱧᱟᱹᱜ ᱥᱚᱝᱥᱟᱨ ᱵᱚᱨᱵᱟᱫ ᱪᱟᱵᱟᱭᱮᱱᱟ᱾ ᱛᱤᱱᱟᱹᱜ ᱠᱩᱥᱤ ᱨᱟᱹᱥᱠᱟᱹ ᱛᱮ ᱤᱧᱤᱡ ᱦᱟᱲᱟᱢ ᱟᱨ ᱤᱧ ᱞᱤᱧ ᱛᱟᱦᱮᱸ ᱠᱟᱱᱟ, ᱢᱮᱱᱠᱷᱟᱱ ᱱᱚᱝᱠᱟᱱ ᱠᱩᱲᱤ ᱜᱤᱫᱽᱨᱟᱹᱧ ᱡᱟᱱᱟᱢᱮᱱᱟ, ᱚᱠᱟᱨᱮ ᱛᱟᱨᱮ ᱡᱟᱶᱟᱭᱮᱱᱟᱭ? ᱚᱱᱟ ᱠᱟᱛᱷᱟ ᱩᱭᱦᱟᱹᱨ ᱩᱭᱦᱟᱹᱨ ᱛᱮ ᱤᱧᱤᱡ ᱦᱟᱲᱟᱢ ᱫᱚᱭ ᱜᱚᱡ ᱱᱟᱯᱚᱲᱮᱱᱟᱭ᱾ ᱪᱮᱫ ᱤᱧ ᱪᱤᱠᱟᱹᱭᱟ ᱢᱟᱥᱮ? ᱢᱤᱫ ᱪᱟᱸᱫᱚ ᱜᱟᱱ ᱦᱩᱭᱮᱱ ᱜᱮᱭᱟ, ᱮᱱᱛᱮ ᱨᱮᱦᱚᱸ ᱤᱧᱤᱡ ᱜᱤᱫᱽᱨᱟᱹ ᱫᱚ ᱢᱤᱫ ᱫᱤᱱ ᱦᱚᱸ ᱦᱮᱡ ᱦᱚᱸ ᱵᱟᱭ ᱦᱮᱡ ᱞᱮᱱᱟᱭ᱾ ᱚᱠᱟ ᱞᱮᱠᱟᱱ ᱠᱩᱲᱤ ᱜᱤᱫᱽᱨᱟᱹ ᱠᱟᱱᱟᱭ, ᱩᱭᱦᱟᱹᱨ ᱦᱚᱸ ᱵᱟᱭ ᱩᱭᱦᱟᱹᱨ ᱞᱮᱫᱮᱭᱟᱭ ᱟᱡ ᱵᱟᱵᱟ ᱢᱟ᱾ ᱦᱮᱡ ᱛᱮ ᱦᱮᱡ ᱞᱮᱱ ᱜᱮ, ᱡᱟᱦᱟᱸ ᱛᱤᱥ ᱡᱩᱫᱤ ᱦᱤᱡᱩᱜ ᱟᱭ, ᱤᱧ ᱫᱚ ᱵᱟᱹᱧ ᱦᱤᱲᱤᱧ ᱠᱟᱜᱼᱟ, ᱵᱟᱹᱧ ᱦᱤᱲᱤᱧ ᱠᱟᱜᱼᱟ᱾ ᱦᱤᱡᱩᱜ ᱢᱟᱭ, ᱠᱩᱴᱟᱹᱢ ᱜᱚᱡᱮᱭᱟ, ᱱᱚᱰᱮ ᱜᱤᱧ ᱠᱩᱴᱟᱹᱢ ᱜᱚᱡᱮᱭᱟ᱾ ᱚᱠᱟ ᱞᱮᱠᱟᱭ ᱵᱷᱟᱹᱵᱤ ᱠᱟᱹᱫᱤᱧᱟᱭ ᱢᱟᱥᱮ? ᱤᱧ ᱡᱩᱫᱤ ᱡᱤᱣᱤᱫ ᱤᱧ ᱛᱟᱦᱮᱱᱟ ᱟᱨ ᱡᱩᱫᱤ ᱢᱤᱫ ᱫᱤᱱ ᱦᱤᱞᱳᱜ ᱜᱟᱱ ᱵᱷᱩᱞ ᱛᱮ ᱨᱮᱦᱚᱸ ᱤᱧᱟᱹᱜ ᱚᱲᱟᱜ ᱮ ᱦᱤᱡᱩᱜ ᱠᱷᱟᱱ, ᱠᱩᱴᱟᱹᱢ ᱜᱚᱡᱮᱭᱟᱹᱧ ᱱᱚᱰᱮ ᱜᱮ᱾ ᱚᱠᱟ ᱞᱮᱠᱟᱭ ᱵᱷᱟᱹᱵᱤ ᱠᱟᱹᱫᱤᱧ᱾ ᱮᱱᱟ, ᱦᱮᱡ ᱢᱟᱧ ᱦᱮᱡ ᱮᱱᱟ, ᱟᱫᱚ ᱚᱲᱟᱜ ᱤᱧ ᱵᱚᱞᱚᱱᱟ ᱥᱮ ᱵᱟᱹᱧ ᱵᱚᱞᱚᱱᱟ? ᱤᱧ ᱟᱨ ᱤᱧ ᱵᱟᱵᱟ ᱛᱟᱹᱠᱤᱱ ᱦᱚᱸ ᱛᱤᱱᱟᱹᱜ ᱪᱚᱝ ᱠᱤᱱ ᱨᱟᱹᱜᱤ ᱠᱟᱣᱫᱤᱧᱟ ᱯᱟᱞᱮ᱾ ᱚᱲᱟᱜ ᱦᱚᱸᱠᱤᱱ ᱵᱚᱞᱚ ᱦᱚᱪᱚᱣᱟᱹᱧ ᱪᱚ ᱵᱟᱝ ᱪᱚ᱾ ᱪᱮᱫ ᱤᱧ ᱪᱤᱠᱟᱹᱭᱟ ᱢᱟᱥᱮ? ᱩᱱᱤ ᱠᱚᱲᱟ ᱦᱚᱸ ᱱᱚᱝᱠᱟ ᱮᱲᱮ ᱥᱟᱹᱨᱤ ᱠᱟᱛᱷᱟ ᱢᱮᱱ ᱠᱟᱛᱮ ᱤᱫᱤ ᱠᱤᱫᱤᱧᱟᱭ, ᱢᱮᱱᱠᱷᱟᱱ ᱥᱮᱱ ᱠᱟᱛᱮᱧ ᱧᱮᱞᱮᱭᱟ ᱚᱲᱟᱜ ᱨᱮ ᱢᱤᱫᱴᱟᱝ ᱢᱟᱹᱡᱩ ᱢᱮᱱᱟᱭ ᱛᱟᱭᱟ, ᱢᱟᱲᱟᱝ ᱛᱮ ᱟᱨ ᱢᱤᱫᱴᱟᱝ ᱮ ᱵᱟᱯᱞᱟ ᱟᱠᱟᱱᱟᱭ᱾ ᱪᱮᱫ ᱮᱢ ᱪᱤᱠᱟᱹᱭᱟ ᱢᱟᱥᱮ? ᱤᱧ ᱢᱟ ᱨᱩᱣᱟᱹᱲ ᱦᱤᱡᱩᱜ ᱵᱟᱠᱷᱨᱟ ᱢᱟ ᱵᱟᱹᱧ ᱡᱟᱶᱟᱭ ᱞᱮᱱᱟ, ᱚᱸᱰᱮ ᱛᱟᱦᱮᱱ ᱵᱟᱠᱷᱨᱟ ᱜᱤᱧ ᱡᱟᱶᱟᱭ ᱞᱮᱱᱟ᱾ ᱢᱮᱱᱠᱷᱟᱱ ᱱᱤᱛᱚᱜ ᱪᱮᱫ ᱤᱧ ᱪᱤᱠᱟᱹᱭᱟ? ᱵᱟᱝ ᱫᱚ ᱚᱸᱰᱮ ᱜᱤᱧ ᱛᱟᱦᱮᱸ ᱫᱟᱲᱮᱭᱟᱜᱼᱟ, ᱵᱟᱝ ᱫᱚ ᱱᱚᱰᱮ ᱜᱮ ᱱᱤᱛᱚᱜ ᱤᱧ ᱵᱚᱞᱚ ᱫᱟᱲᱮᱭᱟᱜ ᱠᱟᱱᱟ᱾ ᱠᱷᱩᱵ ᱠᱚᱥᱴᱚ ᱢᱚᱥᱴᱚ ᱛᱮ ᱢᱤᱫ ᱪᱟᱸᱫᱚ ᱜᱤᱧ ᱛᱟᱦᱮᱸ ᱠᱟᱱᱟ, ᱟᱫᱚ ᱵᱟᱹᱧ ᱫᱟᱲᱮᱭᱟᱜᱼᱟ᱾ ᱪᱮᱫ ᱤᱧ ᱪᱤᱠᱟᱹᱭᱟ? ᱪᱮᱫ ᱞᱮᱠᱟᱛᱮ ᱚᱲᱟᱜ ᱤᱧ ᱵᱚᱞᱚᱱᱟ? ᱡᱟᱦᱟᱸ ᱞᱮᱠᱟᱛᱮ ᱚᱲᱟᱜ ᱢᱟ ᱵᱚᱞᱚ ᱛᱮᱜᱮ ᱦᱩᱭᱟᱹᱧᱟ᱾ ᱤᱧ ᱟᱨ ᱤᱧ ᱵᱟᱵᱟ ᱛᱟᱹᱠᱤᱱ ᱫᱟᱞ ᱠᱷᱟᱱ ᱠᱤᱱ ᱫᱟᱞᱤᱧᱟ, ᱜᱚᱡ ᱠᱷᱟᱱ ᱠᱤᱱ ᱜᱚᱡᱤᱧᱟ, ᱡᱟᱦᱟᱸ ᱠᱟᱱ ᱜᱮ, ᱤᱧ ᱡᱟᱦᱟᱸ ᱞᱮᱠᱟᱛᱮ ᱚᱲᱟᱜ ᱵᱚᱞᱚ ᱛᱮᱜᱮ ᱦᱩᱭᱟᱹᱧᱟ᱾ ᱮᱛᱮᱱᱟ, ᱮᱛᱮᱱᱟ, ᱟᱢ ᱫᱚ ᱱᱟ ᱚᱠᱟᱛᱮᱢ ᱦᱮᱡ ᱮᱱᱟ ᱟᱨᱦᱚᱸ? ᱦᱮᱱᱟ, ᱦᱮᱱᱟ, ᱪᱟᱞᱟᱠᱤ, ᱟᱢ ᱫᱚ ᱚᱠᱟᱛᱮᱱᱟᱢ ᱦᱮᱡ ᱮᱱᱟ? ᱱᱚᱰᱮ ᱫᱚ ᱚᱠᱚᱭ ᱚᱲᱟᱜ ᱠᱟᱱᱟ ᱱᱟ? ᱚᱠᱚᱭ ᱚᱲᱟᱜ ᱠᱟᱱᱟ ᱱᱚᱰᱮ ᱫᱚ? ᱟᱵᱚ ᱚᱲᱟᱜ᱾ ᱟᱵᱚ ᱚᱲᱟᱜ ᱵᱟ, ᱟᱵᱚ ᱚᱲᱟᱜ ᱫᱚ ᱵᱟᱝᱟ, ᱟᱞᱮ ᱚᱲᱟᱜ, ᱟᱯᱮ ᱚᱲᱟᱜ ᱫᱚ ᱵᱟᱝᱟ᱾ ᱟᱢ ᱫᱚ ᱱᱟᱢ ᱡᱟᱶᱟᱭᱮᱱ ᱫᱚ ᱟᱢᱟᱜ ᱠᱩᱥᱤᱛᱮ, ᱮᱱᱟ ᱚᱠᱟᱛᱮᱱᱟᱢ ᱫᱟᱹᱲ ᱦᱮᱡ ᱟᱠᱟᱱᱟ? ᱢᱟᱥᱮ ᱞᱟᱹᱭ ᱜᱚᱫ ᱢᱮ᱾ ᱤᱭᱟᱹ, ᱟᱹᱵᱤᱱ ᱴᱷᱮᱱ ᱜᱮ᱾ ᱚ, ᱟᱹᱞᱤᱧ ᱴᱷᱮᱡ ᱜᱮ ᱵᱟ? ᱦᱳᱭ᱾ ᱟᱹᱞᱤᱧ ᱴᱷᱮᱡ ᱜᱮ ᱵᱟ? ᱟᱪᱪᱷᱟ, ᱟᱫᱚ ᱡᱟᱶᱟᱭ ᱫᱚ ᱱᱟᱭ ᱚᱠᱟᱭᱮᱱᱟᱭ? ᱵᱟᱹᱧ ᱧᱮᱞ ᱧᱟᱢᱮ ᱠᱟᱱ᱾ ᱡᱟᱶᱟᱭ? ᱦᱮᱸ? ᱡᱟᱶᱟᱭ ᱫᱚ ᱵᱟᱭ ᱦᱮᱡ ᱟᱠᱟᱱᱟ᱾ ᱵᱟᱭ ᱦᱮᱡ ᱞᱮᱱᱟ? ᱪᱮᱫᱟᱜ ᱵᱟᱭ ᱦᱮᱡ ᱞᱮᱱᱟ? ᱩᱱᱤ ᱫᱚ ᱟᱨ ᱢᱤᱫᱴᱮᱱ ᱵᱟᱯᱞᱟ ᱟᱠᱟᱱᱟ, ᱢᱟᱨᱟᱝ ᱮᱨᱟ ᱢᱮᱱᱟᱭ ᱛᱟᱭᱟ᱾ ᱚᱦᱚ, ᱟᱨ ᱢᱤᱫᱴᱟᱝ ᱮ ᱵᱟᱯᱞᱟ ᱟᱠᱟᱱᱟᱭ᱾ ᱦᱳᱭ᱾ ᱢᱟᱨᱟᱝ ᱮᱨᱟ ᱢᱮᱱᱟᱭ ᱛᱟᱭᱟ, ᱟᱢ ᱫᱚ ᱛᱚᱵᱮ ᱪᱷᱩᱴᱠᱤ ᱮᱨᱟ ᱠᱟᱱᱟᱢ ᱵᱟ? ᱚᱦᱚ, ᱪᱷᱩᱴᱠᱤ ᱵᱟᱠᱷᱨᱟ ᱜᱮᱢ ᱫᱟᱹᱲ ᱥᱮᱱ ᱞᱮᱱᱟ ᱵᱟ? ᱦᱮᱸ, ᱚᱱᱟ ᱵᱟᱠᱷᱨᱟ ᱜᱮᱢ ᱫᱟᱹᱲ ᱥᱮᱱ ᱞᱮᱱᱟ᱾ ᱟᱹᱰᱤ ᱪᱚᱨᱚᱠᱮᱢ ᱵᱩᱡᱷᱟᱹᱣ ᱠᱮᱜᱼᱟ ᱚᱸᱰᱮ ᱫᱟᱹᱲ ᱡᱚᱠᱷᱟᱜ ᱢᱟ ᱵᱟ? ᱟᱢᱮᱢ ᱵᱷᱟᱹᱵᱤ ᱠᱮᱜᱼᱟ, ᱤᱧ ᱟᱭᱳ ᱵᱟᱵᱟ ᱛᱟᱹᱠᱤᱱ ᱢᱟ ᱵᱟᱹᱠᱤᱱ ᱡᱟᱶᱟᱭ ᱫᱟᱲᱮᱭᱟᱹᱧᱟ, ᱚᱱᱟ ᱠᱷᱟᱹᱛᱤᱨ ᱦᱟᱯᱮ ᱤᱧ ᱛᱮᱜᱤᱧ ᱡᱟᱶᱟᱭ ᱞᱮᱱ ᱜᱮ᱾ ᱫᱟᱹᱲ ᱠᱮᱜᱼᱟᱢ, ᱟᱨ ᱩᱱᱤ ᱡᱟᱞ ᱪᱚᱴᱟᱜ ᱠᱚᱲᱟ ᱦᱚᱸᱭ ᱯᱷᱳᱱ ᱜᱚᱫ ᱠᱮᱜᱼᱟᱭ, "ᱦᱮᱞᱳ ᱵᱟᱵᱟ, ᱤᱧ ᱫᱚ ᱡᱟᱶᱟᱭᱤᱧ ᱢᱮᱱᱮᱜᱼᱟ᱾" ᱠᱚᱢ ᱟᱫᱚ ᱪᱟᱞᱟᱠᱤ ᱢᱟᱹᱜᱤᱨᱟᱭ, ᱟᱹᱰᱤ ᱪᱮᱦᱨᱟ ᱫᱚ ᱵᱩᱫᱷᱤᱢ ᱠᱷᱟᱴᱟᱣ ᱠᱟᱜᱼᱟ ᱵᱟ? ᱦᱮᱸ? ᱤᱭᱳ, ᱦᱮᱸ᱾ ᱩᱱᱟᱹᱜ ᱫᱚ ᱟᱞᱚ ᱥᱮᱢ ᱮᱜᱮᱨᱤᱧᱟ᱾ ᱵᱟᱹᱧ ᱮᱜᱮᱨ ᱢᱮᱭᱟ᱾ ᱚᱠᱟᱛᱮᱢ ᱦᱮᱡ ᱟᱠᱟᱱᱟ ᱥᱤᱫᱷᱟᱹ ᱞᱟᱹᱭ ᱢᱮ, ᱞᱚᱜᱚᱱ ᱞᱟᱹᱭ ᱢᱮ᱾ ᱤᱭᱳ, ᱦᱮᱸ᱾ ᱵᱟᱵᱟ ᱫᱚ᱾ ᱵᱟᱵᱟ, ᱵᱟᱵᱟᱢ ᱯᱟᱱᱛᱮ ᱠᱟᱱᱟ, ᱵᱟᱱᱟ, ᱵᱟᱵᱟᱢ ᱯᱟᱱᱛᱮ ᱠᱟᱱᱟ, ᱵᱟᱵᱟᱢ ᱯᱟᱱᱛᱮ ᱠᱟᱱᱟ, ᱵᱟᱱᱟ, ᱵᱟᱵᱟᱢ, ᱵᱟᱵᱟ, ᱟᱢ ᱵᱟᱵᱟ ᱫᱚ ᱚᱱᱮ ᱟᱢ ᱡᱮᱢ ᱪᱟᱞᱟᱣᱮᱱᱟ, ᱟᱢ ᱡᱮᱢ ᱡᱟᱶᱟᱭᱮᱱᱟ, ᱚᱱᱟ ᱫᱩᱠ ᱛᱮᱜᱮ ᱩᱭᱦᱟᱹᱨ ᱩᱭᱦᱟᱹᱨ ᱛᱮ ᱩᱱᱤ ᱫᱚᱭ ᱵᱚᱸᱜᱟ ᱛᱟᱞᱟᱭᱮᱱᱟ᱾ ᱦᱟᱱᱮ ᱢᱤᱫ ᱪᱟᱸᱫᱚ ᱜᱟᱱ ᱦᱩᱭᱱᱟ, ᱟᱢ ᱫᱚ ᱛᱮᱦᱮᱧᱚᱜ ᱮᱢ ᱴᱷᱤᱠᱟᱹᱭᱮᱫᱼᱟ ᱵᱟ? ᱪᱮᱫ ᱮᱢ ᱢᱮᱱ ᱠᱮᱜᱼᱟ? ᱤᱧ ᱵᱟᱵᱟ ᱫᱚᱭ ᱜᱚᱡ ᱮᱱᱟ᱾ ᱛᱷᱤᱨᱚᱜ ᱢᱮ, ᱮᱢ ᱩᱛᱟᱹᱨ ᱟᱫᱮ, ᱮᱢ ᱩᱛᱟᱹᱨ ᱟᱫᱮ, ᱛᱷᱤᱨᱚᱜ, ᱛᱷᱤᱨᱚᱜ ᱢᱮ, ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ᱾ ᱨᱟᱜ ᱦᱚᱸ ᱵᱟᱹᱧ ᱨᱟᱜ ᱦᱚᱪᱚᱣᱟᱢᱟ, ᱚᱠᱟ ᱞᱮᱠᱟᱢ ᱵᱩᱡᱷᱟᱹᱣᱮᱫᱼᱟ? ᱱᱚᱜᱼᱚ ᱱᱟ ᱡᱚᱱᱚᱜ ᱛᱮᱜᱮ ᱥᱚᱵᱚᱜ ᱢᱮ, ᱞᱟᱡ ᱨᱤᱧ ᱥᱚᱵᱚᱜ ᱢᱮ, ᱚᱠᱟ ᱞᱮᱠᱟᱢ ᱵᱩᱡᱷᱟᱹᱣᱮᱫᱼᱟ? ᱱᱚᱰᱮ ᱜᱮ ᱟᱢ ᱜᱮᱢ ᱠᱩᱴᱟᱹᱢ ᱜᱚᱡ ᱢᱮᱭᱟ᱾ ᱵᱩᱲᱦᱤ ᱠᱚ ᱚᱠᱟᱭᱮᱱᱟ? ᱱᱚᱜᱼᱚ ᱱᱚᱰᱮ ᱠᱩᱰᱤ ᱢᱮᱱᱟᱜᱼᱟ, ᱠᱩᱰᱤ ᱢᱮᱱᱟᱜᱼᱟ᱾ ᱤᱧ ᱵᱟᱵᱟ ᱫᱚ ᱛᱤᱥ ᱨᱮ ᱜᱚᱡ ᱮᱱᱟ? ᱛᱷᱤᱨ! ᱱᱚᱜᱼᱚ ᱱᱟ ᱠᱩᱰᱤ ᱠᱚᱛᱮ ᱜᱤᱧ ᱠᱩᱴᱟᱹᱢ ᱢᱮᱭᱟ᱾ ᱚᱠᱟ ᱞᱮᱠᱟᱱᱟᱜ, ᱚᱠᱟ ᱞᱮᱠᱟᱢ ᱵᱩᱡᱷᱟᱹᱣ ᱠᱟᱫᱤᱧᱟ, ᱦᱮᱸ? ᱚᱠᱟ ᱞᱮᱠᱟᱢ ᱵᱩᱡᱷᱟᱹᱣ, ᱚᱠᱟᱛᱮᱢ ᱫᱟᱹᱲ ᱦᱮᱡ ᱟᱠᱟᱱᱟ ᱱᱟ? ᱚᱠᱟᱛᱮᱢ ᱫᱟᱹᱲ ᱦᱮᱡ ᱟᱠᱟᱱᱟ, ᱢᱟᱥᱮ ᱞᱟᱹᱭ ᱢᱮ, ᱦᱮᱸ? ᱚᱠᱟᱛᱮᱢ ᱦᱮᱡ ᱟᱠᱟᱱᱟ? ᱤᱧ ᱫᱚᱧ ᱵᱟᱲᱟᱭ ᱞᱮᱭᱟ᱾ ᱵᱟᱢ ᱵᱟᱰᱟᱭ ᱞᱮᱭᱟ? ᱚᱱᱟ ᱠᱷᱟᱹᱛᱤᱨ ᱜᱮᱛᱚᱢ ᱫᱟᱹᱲ ᱤᱫᱤ ᱠᱟᱱ᱾ ᱟᱢ ᱵᱟᱵᱟ ᱟᱢ ᱜᱮᱢ ᱜᱚᱡ ᱦᱚᱪᱚ ᱠᱟᱫᱮᱭᱟ ᱟᱨ ᱤᱧ ᱦᱚᱸ ᱥᱩᱠ ᱛᱮ ᱵᱟᱢ ᱛᱟᱦᱮᱸ ᱦᱚᱪᱚᱧ ᱠᱟᱱᱟ᱾ ᱦᱮᱸ? ᱪᱮᱫ ᱮᱢ ᱢᱮᱱ ᱠᱮᱭᱟ? ᱤᱧ ᱠᱷᱟᱹᱛᱤᱨ ᱤᱧ ᱵᱟᱵᱟ ᱜᱚᱡ ᱮᱱᱟ᱾ ᱚᱱᱟ ᱠᱷᱟᱹᱛᱤᱨ ᱜᱮᱛᱚ ᱟᱢᱮᱢ ᱟᱨ ᱤᱴᱟᱹ ᱠᱚᱛᱮ ᱠᱩᱴᱟᱹᱢ ᱩᱛᱟᱹᱨᱤᱭᱟᱹᱧ ᱦᱟᱸᱜ᱾ ᱨᱟᱹᱜᱤ ᱪᱟᱵᱟᱭᱮᱱᱟ᱾ ᱨᱟᱹᱜᱤ ᱪᱟᱵᱟᱭᱮᱱᱟ᱾ ᱦᱮᱸ? ᱟᱢᱟᱜ ᱢᱮᱫ ᱦᱚᱸᱧ ᱧᱮᱞᱮᱫ ᱠᱷᱟᱱ ᱫᱚ ᱤᱧ ᱦᱚᱸᱧ ᱜᱩᱡᱩᱜᱼᱟ ᱦᱟᱸᱜ ᱜᱟᱯᱟ ᱠᱷᱟᱱ ᱜᱮ᱾ ᱟᱢ ᱞᱚᱜᱚᱱ ᱥᱮᱱᱚᱜ ᱢᱮ, ᱥᱮᱱᱚᱜ ᱠᱟᱱᱟᱢ ᱥᱮ? ᱤᱧ ᱫᱚ ᱵᱟᱹᱧ ᱪᱟᱞᱟᱜᱼᱟ ᱭᱳ᱾ ᱵᱟᱢ ᱪᱟᱞᱟᱜᱼᱟ? ᱤᱧ ᱫᱚ ᱟᱞᱚᱢ ᱞᱟᱜᱟᱭᱤᱧᱟ᱾ ᱛᱚᱵᱮ ᱜᱩᱡᱩᱜ, ᱱᱚᱰᱮ, ᱱᱚᱰᱮ᱾ ᱛᱤᱸᱜᱩᱱ ᱢᱮ, ᱛᱤᱸᱜᱩᱱ ᱢᱮ᱾ ᱫᱟᱹᱲ ᱠᱮᱜ ᱟᱢ ᱛᱚ, ᱴᱷᱤᱠ ᱜᱮᱭᱟ, ᱫᱟᱹᱲ ᱢᱮ᱾ ᱵᱟᱢ ᱴᱷᱤᱠᱟᱹ ᱠᱟᱫᱤᱧᱟ ᱤᱧ ᱛᱤᱱᱟᱹᱜ ᱤᱧ ᱨᱟᱹᱜᱤᱭᱟ᱾ ᱟᱨ ᱢᱤᱫ ᱫᱷᱟᱣ, ᱟᱨ ᱢᱤᱫ ᱫᱷᱟᱣ ᱦᱮᱡ ᱛᱮᱱ ᱦᱮᱡ ᱨᱩᱣᱟᱹᱲᱚᱜ ᱢᱮ ᱦᱟᱸᱜ ᱚᱲᱟᱜ ᱛᱮ, ᱛᱚᱵᱮᱢ ᱴᱷᱤᱠᱟᱹᱭᱤᱧᱟ ᱦᱟᱸᱜ ᱚᱠᱟ ᱞᱮᱠᱟᱱᱟᱹᱧ᱾ ᱦᱮᱸ, ᱜᱤᱫᱽᱨᱟᱹ ᱠᱷᱚᱱᱤᱧ ᱦᱟᱨᱟ ᱵᱩᱨᱩ ᱠᱮᱫ ᱢᱮᱭᱟ, ᱡᱟᱱᱟᱢ ᱠᱮᱫ ᱢᱮᱭᱟᱹᱧ, ᱟᱨᱦᱚᱸ ᱟᱭᱳ ᱵᱟᱵᱟ ᱠᱟᱛᱷᱟ ᱜᱮ ᱵᱟᱯᱮ ᱟᱸᱡᱚᱢᱮᱜᱼᱟ ᱵᱟ? ᱦᱮᱡ ᱛᱮᱱ ᱦᱤᱡᱩᱜ ᱢᱮ ᱦᱟᱸᱜ, ᱟᱢ ᱫᱩᱧ ᱮᱢᱟᱢ ᱠᱟᱱ ᱜᱮᱭᱟ, ᱠᱩᱴᱟᱹᱢ ᱜᱚᱡ ᱢᱤᱭᱟᱹᱧ, ᱠᱩᱴᱟᱹᱢ ᱜᱚᱡ ᱢᱤᱭᱟᱹᱧ᱾ ᱚᱠᱟ ᱞᱮᱠᱟᱢ ᱵᱩᱡᱷᱟᱹᱣ ᱠᱟᱫᱤᱧᱟ? ᱦᱟᱯᱮ ᱦᱟᱸᱜ, ᱦᱮᱡ ᱛᱮᱱ ᱦᱤᱡᱩᱜ ᱢᱮ᱾ ᱟᱢ ᱫᱚ ᱵᱟᱝ ᱞᱟᱹᱭ ᱠᱮᱜᱼᱟ?